ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱨ ᱟᱯᱮ ᱯᱮ ᱧᱮᱞᱮᱫ ᱠᱟᱱ ᱥᱟᱱᱛᱟᱞᱤ ᱞᱟᱭᱤᱵᱷ 24᱾ ᱠᱩᱪ ᱫᱤᱱ ᱠᱷᱚᱱ ᱢᱤᱫᱴᱮᱡ ᱵᱷᱤᱰᱤᱭᱳᱧ ᱧᱮᱞ ᱮᱫᱟ, ᱵᱚᱞᱮ ᱟᱹᱰᱤ ᱠᱟᱡᱟᱠ ᱵᱷᱟᱭᱨᱟᱞ ᱠᱟᱱᱟ, ᱥᱳᱥᱟᱞ ᱢᱤᱰᱤᱭᱟ, ᱦᱳᱣᱟᱴᱥᱮᱯ ᱨᱮᱠᱚ ᱠᱩᱞ ᱵᱟᱲᱟᱭᱮᱫᱟ ᱥᱮ ᱯᱷᱮᱥᱵᱩᱠ ᱨᱮᱦᱚᱸ᱾ ᱡᱚᱵ ᱵᱷᱤ ᱯᱷᱮᱥᱵᱩᱠ ᱤᱧ ᱠᱷᱩᱞᱟᱹᱣ ᱮᱫᱟ, ᱛᱚᱠᱷᱚᱱ ᱜᱮ ᱚᱱᱟ ᱵᱷᱤᱰᱤᱭᱳ ᱧᱮᱞ ᱧᱟᱢ ᱮᱫᱟ᱾ ᱛᱚ ᱤᱧ ᱢᱮᱱ ᱠᱮᱫᱟ, ᱱᱚᱣᱟ ᱵᱷᱤᱰᱤᱭᱳ ᱨᱮᱱᱟᱜ ᱛᱷᱚᱲᱟ ᱜᱟᱱ ᱞᱟᱹᱭ ᱥᱟᱰᱮ ᱟᱠᱚ ᱦᱩᱭᱩᱜᱼᱟ, ᱪᱮᱫ ᱪᱤᱠᱟᱹᱭ ᱡᱟᱹᱨᱩᱲᱟ, ᱪᱮᱫ ᱵᱟᱝ ᱪᱤᱠᱟᱹᱭ ᱦᱩᱭᱩᱜᱼᱟ᱾ ᱟᱨ ᱱᱚᱣᱟ ᱵᱷᱤᱰᱤᱭᱳ ᱫᱚ ᱦᱩᱭᱩᱜ ᱠᱟᱱᱟ, ᱡᱟᱦᱟᱸ ᱫᱚᱭ ᱥᱮᱨᱮᱧ ᱠᱮᱫᱟ ᱱᱤᱭᱟᱹ ᱫᱚ ᱢᱮᱨᱤ ᱦᱟᱸᱥᱫᱟ᱾ ᱚᱱᱟ ᱨᱮᱱᱟᱜ ᱪᱚᱞᱚ ᱠᱟᱹᱴᱤᱡ ᱪᱟᱞᱟᱝ ᱠᱞᱤᱯ ᱵᱚᱱ ᱧᱮᱞ ᱠᱟᱜ ᱜᱮ᱾ ᱥᱟᱭᱛᱟᱱ ᱡᱤᱥᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱢᱟᱝ᱾ ᱡᱤᱛᱟᱹᱣ ᱞᱟᱹᱜᱤᱫ ᱩᱪᱟᱹᱲ᱾ ᱵᱷᱤᱰᱤᱭᱳ ᱠᱞᱤᱯ ᱨᱮᱵᱚᱱ ᱧᱮᱞ ᱠᱮᱫᱟ, ᱡᱤᱥᱩ ᱥᱚᱸᱜᱮ ᱞᱟᱹᱲᱦᱟᱹᱭ ᱞᱮᱱᱟ ᱢᱟᱨᱟᱝ ᱵᱩᱨᱩ ᱥᱟᱭᱛᱟᱱ᱾ ᱡᱤᱛᱟᱹᱣ ᱞᱟᱹᱜᱤᱫ ᱠᱩᱪᱩᱲ ᱞᱮᱫᱟᱭ, ᱚᱴᱟᱝ ᱮᱱ ᱛᱟᱭᱟ ᱥᱟᱱᱟᱢ᱾ ᱢᱮᱱᱠᱷᱟᱱ ᱱᱚᱝᱠᱟ ᱫᱚ ᱨᱚᱲ ᱫᱚ ᱵᱟᱝ ᱡᱟᱹᱨᱩᱲ ᱠᱟᱱᱟ, ᱢᱮᱨᱤ ᱦᱟᱸᱥᱫᱟ᱾ ᱚᱱᱟᱛᱮ ᱟᱢ ᱟᱨ ᱟᱢ ᱫᱚ ᱚᱠᱟ ᱠᱷᱚᱱ ᱡᱟᱱᱟᱢ ᱞᱮᱱᱟ? ᱢᱟᱨᱟᱝ ᱵᱩᱨᱩ ᱥᱟᱭᱛᱟᱱᱮᱢ ᱢᱮᱛᱟ ᱫᱮᱭᱟ, ᱵᱟᱝ ᱫᱚ ᱯᱟᱲᱟᱜ ᱵᱷᱩᱜᱟᱹᱜ ᱠᱷᱚᱱ ᱡᱟᱱᱟᱢ ᱞᱮᱱᱟ, ᱥᱮ ᱚᱱᱟ ᱛᱚᱯᱟ ᱫᱟᱸᱫᱮᱨ ᱠᱷᱚᱱ ᱡᱟᱱᱟᱢ ᱞᱮᱱᱟ? ᱟᱢ ᱫᱚ ᱩᱱᱠᱩ ᱛᱤᱞᱠᱟᱹ ᱢᱟᱹᱡᱷᱤ ᱞᱮᱠᱟ ᱚᱨ ᱢᱮ ᱦᱩᱭᱩᱜᱼᱟ᱾ ᱛᱤᱱᱟᱹᱜ ᱡᱟᱭᱜᱟ ᱨᱮ ᱟᱵᱚ ST ᱢᱮᱱᱟᱜ ᱠᱚᱣᱟ, ᱥᱟᱱᱟᱢ ᱡᱟᱭᱜᱟ ᱨᱮ ᱚᱨ ᱢᱮ ᱦᱩᱭᱩᱜᱼᱟ᱾ ᱪᱮᱫ ᱞᱮᱠᱟ ᱠᱚ ᱚᱨᱮᱫ ᱠᱚᱣᱟ ᱛᱟᱦᱮᱸᱜᱼᱟ ᱨᱟᱡᱟ, ᱪᱮᱫ ᱞᱮᱠᱟ ᱠᱚ ᱚᱨ ᱞᱮᱫ ᱠᱚᱣᱟ ᱚᱱᱠᱟ᱾ ᱟᱯᱮ ᱴᱤᱢ ᱢᱮᱢᱵᱟᱨ ᱫᱚᱯᱮ ᱚᱨ ᱦᱩᱭᱩᱜᱼᱟ, ᱚᱨ ᱯᱮ ᱦᱩᱭᱩᱜᱼᱟ ᱟᱯᱮ ᱫᱚ᱾ ᱦᱮᱸ, ᱛᱟᱢᱟᱥᱟ ᱯᱮ ᱟᱹᱭᱠᱟᱹᱣ ᱫᱟ? ᱛᱟᱢᱟᱥᱟ ᱫᱚ ᱵᱟᱝ ᱠᱟᱱᱟ ᱱᱤᱭᱟᱹ ᱫᱚ᱾ ᱡᱟᱦᱟᱸ ᱛᱤᱱᱟᱹᱜ ᱟᱢ ᱵᱟᱹᱲᱤᱡ ᱮᱢ ᱨᱚᱲ ᱠᱮᱫ ᱨᱮᱦᱚᱸ, ᱡᱚᱛᱚ ᱦᱚᱲᱟᱜ ᱢᱚᱱᱮ ᱫᱩᱠ ᱪᱟᱵᱟᱭᱮᱱᱟ᱾ ᱦᱮᱸ, ᱤᱧᱟᱹᱜ ᱦᱚᱸ ᱫᱩᱠ ᱠᱟᱱ ᱜᱮᱭᱟ᱾ ᱟᱞᱚᱢ ᱢᱮᱱᱟ ᱵᱟᱝ, ᱵᱷᱤᱰᱤᱭᱳᱧ ᱵᱮᱱᱟᱣᱮᱫ ᱠᱟᱱ ᱛᱮᱜᱮ ᱛᱮ ᱵᱟᱝ ᱫᱩᱠ ᱠᱟᱱ ᱛᱤᱧᱟᱹ᱾ ᱦᱮᱸ, ᱛᱤᱱᱟᱹᱜ ᱢᱚᱱᱮ ᱨᱮ ᱜᱩᱰ ᱜᱩᱰ ᱤᱭᱟᱹᱜ ᱠᱟᱱᱟ, ᱚᱱᱮ ᱨᱮᱞ ᱜᱟᱹᱰᱤ ᱪᱮᱫ ᱞᱮᱠᱟ ᱫᱷᱩᱠ ᱫᱷᱩᱠ ᱥᱟᱰᱮᱭᱟ, ᱚᱱᱮ ᱚᱱᱠᱟ ᱤᱭᱟᱹᱜ ᱠᱟᱱᱟ᱾ ᱦᱮᱸ, ᱛᱟᱢᱟᱥᱟ ᱠᱟᱱ ᱛᱟᱢᱟ, ᱛᱟᱢᱟᱥᱟ᱾ ᱟᱢ ᱫᱚ ᱵᱟᱢ ᱵᱟᱲᱟᱭᱟ ᱛᱚ᱾ ᱥᱤᱝᱜᱟᱨᱤᱧ ᱵᱮᱱᱟᱣ ᱠᱟᱱᱟ, ᱥᱤᱝᱜᱟᱨ ᱥᱮᱨᱮᱧ ᱵᱚᱞᱮᱧ ᱩᱥᱟᱹᱨᱟ ᱦᱟᱱᱮ 1 ᱞᱟᱠᱷ 2 ᱞᱟᱠᱷ ᱪᱟᱞᱟᱣ ᱜᱚᱫᱚᱜ ᱛᱤᱧᱟᱹ, ᱢᱮᱱᱠᱷᱟᱱ ᱱᱚᱝᱠᱟ ᱫᱚ ᱟᱞᱚᱢ ᱦᱩᱫᱤᱥᱟ᱾ ᱢᱟᱨᱟᱝ ᱵᱩᱨᱩ ᱥᱟᱭᱛᱟᱱ ᱢᱮᱛᱟ ᱫᱮᱛᱮ ᱤᱱᱟᱹᱜ ᱵᱷᱟᱭᱨᱟᱞᱚᱜ ᱠᱟᱱᱟ ᱥᱮ ᱱᱤᱛᱚᱜ ᱦᱚᱸ ᱵᱷᱟᱭᱨᱟᱞ ᱠᱟᱱᱟ, ᱟᱨ ᱤᱱᱟᱹᱜ ᱠᱚ ᱨᱟᱸᱜᱟᱣᱟᱢ ᱠᱟᱱᱟ ᱜᱚᱴᱟ ᱫᱩᱱᱤᱭᱟᱹ ᱨᱮᱱ ᱦᱚᱲ ᱥᱮ ᱟᱯᱮ ᱴᱤᱢ ᱢᱮᱢᱵᱟᱨ ᱡᱟᱦᱟᱸᱭ ᱫᱚ ᱥᱮᱨᱮᱧ ᱠᱟᱜ ᱩᱱᱤ ᱜᱮᱠᱚ ᱨᱟᱸᱜᱟᱣᱟᱭ ᱠᱟᱱᱟ, ᱦᱮᱸ ᱥᱮ ᱵᱟᱝ? ᱟᱨ ᱞᱤᱨᱤᱠᱥ ᱫᱚᱠᱚ ᱧᱮᱞ ᱧᱟᱢᱮ ᱠᱟᱱᱟ, ᱵᱟᱠᱚ ᱧᱮᱞ ᱧᱟᱢᱮ ᱠᱟᱱᱟ᱾ ᱟᱨ ᱥᱮ ᱡᱟᱦᱟᱸᱭ ᱮᱠᱴᱚᱨ ᱠᱟᱱ ᱩᱱᱠᱩ ᱠᱚ ᱨᱟᱸᱜᱟᱣ ᱠᱚ ᱠᱟᱱᱟ᱾ ᱢᱮᱱᱠᱷᱟᱱ ᱟᱯᱮ ᱥᱟᱱᱟᱢ ᱜᱨᱩᱯ ᱨᱮᱱ ᱛᱤᱱᱟᱹᱜ ᱢᱮᱱᱟᱜ ᱯᱮᱭᱟ ᱢᱮᱨᱤ ᱦᱟᱸᱥᱫᱟ ᱤᱭᱩᱴᱩᱵᱽ ᱪᱮᱱᱮᱞ, ᱟᱯᱮ ᱤᱱᱟᱹᱜ ᱜᱩᱨᱤᱡ ᱵᱚᱦᱚᱜ ᱯᱮ ᱡᱮ ᱥᱮᱛᱟ ᱵᱚᱦᱚᱜ, ᱥᱮᱛᱟ ᱦᱚᱸᱠᱚ ᱢᱚᱡᱽ ᱜᱮᱭᱟ ᱵᱚᱨᱪᱚᱝ᱾ ᱟᱨ ᱟᱯᱮ ᱜᱩᱨᱤᱡ ᱵᱚᱦᱚᱜ ᱵᱟᱝ ᱫᱚ ᱦᱟᱛᱟᱝ ᱢᱮᱱᱟᱜ ᱛᱟᱯᱮ, ᱵᱟᱝ ᱫᱚ ᱪᱮᱫ ᱢᱮᱱᱟᱜ ᱠᱟᱫᱟ᱾ ᱡᱩᱫᱤ ᱤᱱᱟᱹᱜ ᱜᱮ ᱜᱟᱹᱞᱛᱤ ᱠᱟᱱ ᱠᱷᱟᱡ, ᱤᱱᱟᱹᱜ ᱫᱩᱱᱤᱭᱟᱹ ᱨᱮᱱ ᱦᱚᱲ ᱢᱮᱱᱟᱜ ᱠᱚᱣᱟ, ᱯᱟᱲᱦᱟᱜ ᱯᱟᱲᱦᱟᱜ IA, BA, PhD ᱢᱟᱦᱟᱥᱚᱭ, ᱵᱷᱟᱹᱜᱤ ᱵᱷᱟᱹᱜᱤ ᱢᱟᱦᱟᱥᱚᱭ ᱢᱮᱱᱟᱜ ᱠᱚᱣᱟ, ᱪᱮᱫ ᱱᱚᱣᱟ ᱜᱤᱨᱡᱟᱹ ᱢᱟᱦᱟᱥᱚᱭ ᱢᱮᱱᱟᱜ ᱠᱚᱣᱟ᱾ ᱟᱯᱮ ᱤᱥᱟᱹᱭ ᱠᱟᱱ ᱠᱷᱟᱡ ᱛᱚ ᱜᱤᱨᱡᱟᱹ ᱢᱟᱦᱟᱥᱚᱭ ᱠᱩᱞᱤ ᱯᱮ, ᱱᱚᱝᱠᱟ ᱥᱮᱨᱮᱧ ᱞᱮ ᱩᱰᱩᱠ ᱞᱮᱠᱷᱟᱡ ᱪᱮᱫ ᱦᱩᱭᱩᱜᱼᱟ? ᱥᱮ ᱯᱷᱟᱫᱟᱨ ᱢᱮᱱᱟᱜ ᱠᱚᱣᱟ ᱟᱭᱢᱟ, ᱩᱱᱠᱩ ᱯᱮ ᱠᱩᱞᱤ ᱞᱮᱠᱷᱟᱡ ᱪᱮᱫ ᱦᱩᱭ ᱠᱚᱜᱼᱟ ᱢᱟᱥᱮ? ᱜᱩᱨᱤᱡ ᱵᱚᱦᱚᱜ ᱮᱲᱟᱝ ᱢᱮᱨᱤ ᱦᱟᱸᱥᱫᱟ᱾ ᱤᱱᱟᱹᱜ ᱵᱚᱞᱮ ᱟᱢ ᱫᱚ ᱯᱟᱥᱮᱡ ᱢᱮᱱᱫᱟ ᱵᱚᱞᱮ ᱢᱤᱫ ᱫᱤᱱ ᱨᱮ ᱯᱷᱮᱢᱚᱥ ᱩᱛᱟᱹᱨᱚᱜᱼᱟ ᱥᱮ ᱥᱮᱨᱮᱧ ᱤᱭᱟᱹᱛᱮᱧ ᱯᱷᱮᱢᱚᱥ ᱩᱛᱟᱹᱨ ᱠᱚᱜᱼᱟ, ᱵᱟᱝ? ᱯᱷᱮᱢᱚᱥᱚᱜ ᱠᱷᱟᱡ ᱫᱚ 1 ᱢᱤᱱᱤᱴ ᱨᱮᱢ ᱯᱷᱮᱢᱚᱥᱚᱜᱼᱟ᱾ ᱟᱞᱚᱢ ᱦᱩᱫᱤᱥ ᱵᱟᱲᱟᱭᱟ ᱵᱚᱞᱮ ᱯᱷᱮᱢᱚᱥᱚᱜ ᱟᱹᱧ ᱱᱤᱭᱟᱹ ᱵᱟᱹᱲᱤᱡ ᱠᱟᱛᱷᱟ ᱨᱚᱲ ᱠᱟᱛᱮ᱾ ᱟᱨ ᱟᱯᱮ ᱠᱚᱧ ᱢᱮᱛᱟ ᱯᱮ ᱠᱟᱱᱟ, ᱡᱟᱦᱟᱸᱭ ᱠᱚ ᱪᱮᱱᱮᱞ ᱯᱮ ᱤᱭᱟᱹ ᱵᱟᱲᱟᱣ ᱟᱠᱟᱫ, ᱠᱨᱤᱭᱮᱴ ᱵᱟᱲᱟᱣ ᱟᱠᱟᱫ, ᱩᱱᱠᱩ ᱦᱚᱧ ᱢᱮᱛᱟ ᱯᱮ ᱠᱟᱱᱟ ᱡᱮ ᱵᱟᱹᱲᱤᱡ ᱵᱟᱹᱲᱤᱡ ᱵᱷᱟᱥᱟ ᱟᱨ ᱵᱟᱹᱲᱤᱡ ᱨᱮᱠᱚᱨᱰᱤᱝ ᱪᱮᱫ ᱠᱚᱪᱚ ᱯᱮ ᱟᱯᱮ ᱯᱮ ᱤᱭᱩᱡᱽ ᱫᱟ, ᱢᱮᱱᱠᱷᱟᱱ ᱱᱚᱣᱟ ᱟᱵᱚ ᱥᱳᱥᱟᱞ ᱢᱤᱰᱤᱭᱟ ᱨᱮᱫᱚ ᱤᱱᱟᱹᱜ ᱯᱷᱩᱨᱛᱤ, ᱤᱱᱟᱹᱜ ᱯᱷᱩᱨᱛᱤ ᱵᱷᱟᱭᱨᱟᱞᱚᱜᱼᱟ ᱡᱮ ᱜᱚᱜᱚ ᱵᱟᱵᱟ ᱥᱟᱢᱱᱮ ᱥᱮ ᱵᱚᱭᱦᱟ ᱢᱤᱥᱨᱟ ᱥᱟᱢᱱᱮ ᱨᱮᱦᱚᱸ ᱵᱟᱢ ᱧᱮᱞ ᱫᱟᱲᱮᱭᱟᱜᱼᱟ ᱥᱮ ᱵᱟᱢ ᱟᱸᱡᱚᱢ ᱫᱟᱲᱮᱭᱟᱜᱼᱟ, ᱚᱱᱟ ᱨᱮᱠᱚᱨᱰᱤᱝ ᱥᱮ ᱵᱷᱤᱰᱤᱭᱳ ᱦᱚᱸ ᱵᱟᱢ ᱧᱮᱞ ᱫᱟᱲᱮᱭᱟᱜᱼᱟ᱾ ᱢᱮᱱᱠᱷᱟᱱ ᱱᱚᱝᱠᱟ ᱫᱚ ᱵᱚᱭᱦᱟ ᱥᱮ ᱜᱟᱛᱮ ᱠᱚ ᱟᱞᱚᱯᱮ, ᱤᱭᱩᱴᱩᱵᱽ ᱫᱚ ᱟᱞᱚᱯᱮ ᱤᱭᱟᱹᱭ ᱛᱟᱵᱚᱱᱟ, ᱡᱮ ᱟᱯᱮ ᱠᱷᱟᱴᱟᱣ ᱠᱟᱛᱮ ᱜᱮ ᱪᱤᱠᱟᱹᱭ ᱛᱟᱵᱚᱱ ᱯᱮ᱾ ᱤᱱᱟᱹᱜ ᱠᱚᱢᱮᱰᱤ ᱢᱮᱱᱟᱜ ᱠᱟᱫᱟ, ᱤᱱᱟᱹᱜ ᱠᱟᱹᱦᱱᱤ ᱢᱮᱱᱟᱜ ᱠᱟᱫᱟ, ᱤᱱᱟᱹᱜ ᱪᱩᱴᱠᱩᱞᱟ ᱢᱮᱱᱟᱜ ᱠᱟᱫᱟ, ᱟᱯᱮ ᱪᱩᱴᱠᱩᱞᱟ ᱫᱤᱭᱮ ᱛᱮ ᱵᱮᱱᱟᱣ ᱯᱮᱥᱮ ᱤᱭᱟᱹ ᱠᱚ᱾ ᱟᱨ ᱚᱱᱠᱟ ᱵᱮᱱᱟᱣ ᱯᱮ ᱯᱩᱨᱟᱹ ᱵᱚᱞᱮ᱾ ᱟᱨ ᱢᱮᱱᱠᱷᱟᱱ ᱚᱱᱠᱟ ᱵᱟᱹᱲᱤᱡ ᱵᱟᱹᱲᱤᱡ ᱥᱚᱵᱫᱚ ᱟᱨ ᱨᱮᱠᱚᱨᱰᱤᱝ ᱫᱚ ᱟᱞᱚᱯᱮ ᱟᱯᱞᱳᱰ ᱛᱟᱵᱚᱱᱟ ᱵᱚᱭᱦᱟ ᱠᱚ, ᱜᱟᱛᱮ ᱠᱚ᱾ ᱢᱮᱱᱠᱷᱟᱱ ᱟᱵᱚ ᱤᱭᱟᱹ ᱜᱮ ᱡᱟᱹᱥᱛᱤ ᱠᱟᱭ ᱛᱮᱫᱚ ᱡᱷᱟᱲᱠᱷᱚᱸᱰ, ᱵᱮᱝᱜᱚᱞ ᱥᱮ ᱱᱤᱭᱟᱹ ᱠᱷᱚᱡ ᱜᱮ ᱤᱭᱟᱹᱜ ᱠᱟᱱᱟ, ᱨᱤᱞᱤᱡᱚᱜ ᱠᱟᱱᱟ ᱥᱮ ᱯᱟᱵᱽᱞᱤᱥᱚᱜ ᱠᱟᱱᱟ᱾ ᱱᱚᱝᱠᱟ ᱫᱚ ᱟᱞᱚᱯᱮ ᱪᱤᱠᱟᱭ ᱛᱟᱵᱚᱱᱟ᱾ ᱟᱯᱮ ᱴᱷᱮᱱ ᱡᱚᱲ ᱦᱟᱛᱚᱜ ᱠᱟᱱᱟ, ᱢᱮᱱᱠᱷᱟᱱ ᱤᱧ ᱦᱚᱸ ᱤᱧᱟᱹᱜ ᱪᱮᱱᱮᱞ ᱢᱮᱱᱟᱜ ᱠᱟᱜ ᱜᱮᱭᱟ, ᱢᱮᱱᱠᱷᱟᱱ ᱤᱧ ᱦᱚᱸ ᱵᱟᱹᱧ ᱟᱯᱞᱳᱰᱟ ᱵᱟᱹᱲᱤᱡ ᱵᱟᱹᱲᱤᱡ ᱡᱤᱱᱤᱥ ᱫᱚ᱾ ᱟᱫᱚ ᱟᱯᱮ ᱯᱮ ᱥᱟᱯᱳᱨᱴᱟᱹᱧ ᱠᱷᱟᱡ ᱛᱚ ᱤᱧ ᱟᱨᱦᱚᱸ ᱚᱱᱟ ᱠᱚ ᱵᱷᱟᱜᱮ ᱵᱷᱟᱜᱮ ᱢᱚᱡᱽ ᱢᱚᱡᱽ ᱠᱟᱛᱷᱟᱧ ᱟᱹᱜᱩ ᱯᱮᱭᱟ᱾ ᱟᱨ ᱱᱩᱭ ᱢᱤᱨᱤ ᱦᱟᱸᱥᱫᱟ ᱫᱚᱵᱚᱱ ᱪᱤᱠᱟᱹᱭᱮᱭᱟ, ᱚᱱᱟ ᱫᱚ ᱟᱯᱮ ᱠᱚᱢᱮᱱᱴ ᱠᱟᱛᱮ ᱵᱟᱲᱟᱭᱟᱹᱧ ᱯᱮ᱾ ᱱᱩᱭ ᱡᱮᱦᱮᱞ ᱥᱮ ᱯᱷᱟᱹᱥᱤ ᱥᱮ ᱪᱮᱫ, ᱟᱵᱚ ᱢᱟᱨᱟᱝ ᱵᱩᱨᱩ ᱵᱟᱵᱚᱫ ᱛᱮ ᱟᱹᱰᱤ ᱵᱟᱹᱲᱤᱡ ᱮ ᱥᱩᱨᱮ ᱠᱟᱹᱢᱤ ᱟᱠᱟᱫᱟ, ᱦᱮᱸ ᱥᱮ ᱵᱟᱝ? ᱱᱩᱠᱩ ᱢᱮᱢᱵᱟᱨ ᱫᱚ ᱤᱧ ᱥᱮᱫ ᱠᱷᱚᱱ ᱫᱚ ᱡᱚᱛᱚ ᱡᱮᱦᱮᱞ ᱠᱚ ᱦᱩᱭᱩᱜᱼᱟ, FIR ᱫᱟᱨᱡᱽ, ᱟᱨ ᱥᱮ ᱵᱟᱠᱷᱟᱡ ᱱᱚᱣᱟ ᱥᱟᱱᱛᱟᱲ ᱥᱚᱢᱟᱡᱽ ᱠᱚᱫᱚ ᱦᱟᱴᱟᱣ᱾ ᱤᱧᱟᱹᱜ ᱢᱮᱱᱫᱟ, ᱡᱟᱦᱟᱸ ᱛᱤᱱᱟᱹᱜ ᱤᱭᱟᱹ ᱠᱟᱱ ᱜᱮ, ᱵᱟᱲᱟᱭ ᱜᱮᱭᱟᱵᱚᱱ ᱫᱷᱚᱨᱚᱢ ᱫᱚ ᱢᱤᱫ ᱜᱮᱭᱟ, ᱡᱚᱛᱚ ᱜᱮ ᱫᱷᱚᱨᱚᱢ ᱢᱤᱫ ᱜᱮᱭᱟ᱾ ᱟᱨ ᱫᱷᱚᱨᱚᱢ ᱟᱨ ᱱᱚᱣᱟ ᱡᱟᱦᱟᱸᱭ ᱨᱮᱱ ᱫᱮᱣᱛᱟ ᱠᱟᱱ ᱥᱮ ᱡᱟᱦᱟᱸᱭ ᱦᱚᱲ ᱜᱮ ᱦᱚᱸ ᱟᱢ ᱟᱞᱚᱢ ᱢᱮᱛᱟᱭᱟ ᱵᱚᱞᱮ ᱟᱢ ᱥᱟᱭᱛᱟᱱ ᱠᱟᱱᱟ ᱥᱮ ᱟᱢ ᱫᱚᱢ ᱵᱤᱫᱷᱩᱣᱟᱹ ᱜᱮᱭᱟ, ᱰᱟᱹᱱ ᱜᱮᱭᱟ, ᱰᱷᱟᱹᱠᱤᱱ ᱜᱮᱭᱟ, ᱚᱱᱟ ᱠᱚ ᱠᱟᱛᱷᱟ ᱜᱮ ᱮᱠᱟᱞ ᱜᱮ ᱢᱚᱪᱟ ᱠᱷᱚᱡ ᱡᱮᱢᱚᱱ ᱨᱚᱲ ᱫᱚ ᱡᱮᱢᱚᱱ ᱵᱟᱝ ᱦᱩᱭᱩᱜ᱾ ᱛᱟᱭ ᱠᱷᱟᱡ ᱞᱟᱦᱟ ᱫᱚ ᱜᱩᱱᱟᱹᱱᱚᱜ ᱢᱮ᱾ ᱥᱮ ᱞᱤᱨᱤᱠᱥ ᱦᱚᱸᱧ ᱢᱮᱛᱟ ᱯᱮ ᱠᱟᱱᱟ, ᱡᱟᱦᱟᱸᱭ ᱯᱮ ᱚᱞ ᱫᱟ ᱥᱮᱨᱮᱧ, ᱩᱱᱠᱩ ᱦᱚᱸ ᱱᱚᱣᱟ ᱵᱟᱹᱲᱤᱡ ᱥᱚᱵᱫᱚ ᱦᱚᱸ ᱟᱞᱚᱯᱮ ᱤᱭᱩᱡᱟ ᱟᱨ ᱢᱚᱡᱽ ᱜᱮ ᱪᱤᱠᱟᱹᱭ ᱛᱟᱵᱚᱱ ᱯᱮ᱾ ᱟᱨ ᱡᱮᱢᱚᱱ ᱱᱚᱝᱠᱟ ᱜᱮ ᱥᱚᱢᱟᱡᱽ ᱪᱟᱞᱟᱜ, ᱛᱚᱵᱮ ᱟᱱᱟᱜ ᱜᱮ ᱢᱚᱡᱽ ᱪᱟᱞᱟᱜᱼᱟ᱾ ᱵᱟᱠᱷᱟᱡ ᱫᱚ ᱟᱛᱨᱟ ᱨᱮᱜᱮ ᱥᱟᱜᱟᱲ ᱫᱚ ᱰᱷᱟᱝᱚᱜᱼᱟ, ᱵᱟᱲᱟᱭ ᱜᱮᱭᱟᱵᱚᱱ᱾ ᱟᱛᱨᱟ ᱨᱮ ᱰᱷᱟᱝ ᱞᱮᱱᱠᱷᱟᱡ ᱪᱮᱫ ᱦᱩᱭᱩᱜᱼᱟ? ᱞᱟᱦᱟ ᱥᱮᱫ ᱵᱟᱝ ᱪᱟᱞᱟᱜᱼᱟ᱾ ᱟᱨ ᱟᱵᱚ ᱥᱟᱱᱛᱟᱲ ᱥᱚᱢᱟᱡᱽ ᱦᱚᱸ ᱛᱤᱸᱜᱩᱜᱼᱟ᱾ ᱱᱚᱝᱠᱟ ᱨᱮᱜᱮ ᱟᱵᱚ ᱥᱟᱱᱛᱟᱲ ᱥᱚᱢᱟᱡᱽ ᱥᱮ ᱟᱵᱚ ᱵᱚᱭᱦᱟ ᱵᱚᱭᱦᱟ, ᱢᱤᱥᱨᱟ ᱢᱤᱥᱨᱟ ᱥᱮ ᱟᱵᱚ ᱟᱵᱚ ᱵᱚᱱ ᱞᱟᱹᱲᱦᱟᱹᱭ ᱜᱚᱡᱚᱜ ᱠᱟᱱᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱢᱤᱫᱴᱮᱱ ᱞᱟᱭᱤᱠ ᱟᱨ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ ᱟᱨ ᱥᱟᱶᱛᱮ ᱵᱮᱞ ᱵᱟᱴᱚᱱ ᱦᱚᱸ ᱫᱟᱵᱟᱣ ᱛᱟᱵᱚᱱ ᱯᱮ᱾ ᱟᱨ ᱦᱩᱭ ᱫᱟᱲᱮᱭᱟᱜ ᱠᱷᱟᱡ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱡᱟᱦᱟᱱᱟᱜ ᱱᱚᱣᱟ ᱵᱷᱤᱰᱤᱭᱳ ᱨᱮ ᱵᱷᱩᱞ ᱵᱟᱹᱲᱤᱡ ᱢᱮᱱᱟᱜ ᱠᱟᱫᱟ ᱛᱚ ᱠᱚᱢᱮᱱᱴ ᱟᱹᱧ ᱯᱮ, ᱤᱧᱤᱧ ᱥᱩᱫᱷᱟᱹᱨ ᱛᱤᱧᱟ᱾ ᱟᱨ ᱱᱚᱝᱠᱟᱱᱟᱜ ᱵᱷᱤᱰᱤᱭᱳ ᱜᱮ ᱟᱯᱮ ᱠᱚ ᱛᱟᱞᱟᱛᱮ ᱟᱹᱰᱤ ᱩᱥᱟᱹᱨᱟ ᱩᱥᱟᱹᱨᱟ ᱜᱮᱧ ᱟᱹᱜᱩᱭ ᱛᱟᱵᱚᱱᱟ᱾ ᱴᱷᱤᱠ ᱜᱮᱭᱟ, ᱥᱟᱱᱟᱢ ᱠᱚ ᱤᱧ ᱥᱮᱫ ᱠᱷᱚᱱ ᱢᱩᱪᱟᱹᱫ ᱡᱚᱦᱟᱨ᱾